ᱡᱚᱛᱚ ᱵᱚᱭᱦᱟ ᱢᱤᱥᱨᱟ ᱠᱚ, ᱛᱮᱦᱮᱧᱟᱜ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱹᱥᱤ ᱧᱩᱛᱩᱢ ᱛᱮ ᱡᱟᱭ ᱢᱟᱹᱥᱤ ᱠᱤ, ᱡᱤᱥᱩ ᱢᱟᱨᱟᱝ᱾ ᱤᱥᱥᱚᱨᱟᱜ ᱥᱟᱨᱦᱟᱣ ᱦᱩᱭᱩᱜ ᱛᱟᱭ, ᱢᱚᱦᱤᱢᱟ ᱦᱩᱭᱩᱜ ᱛᱟᱭ᱾ ᱩᱱᱤ ᱜᱮ ᱫᱤᱱᱟᱹᱢ ᱫᱤᱱ ᱟᱵᱚᱭ ᱞᱟᱲᱪᱟᱲ ᱠᱟᱜ ᱵᱚᱱᱟ ᱟᱨ ᱛᱤᱦᱤᱧ ᱫᱷᱟᱹᱵᱤᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱭ ᱫᱚᱦᱚ ᱠᱟᱜ ᱵᱚᱱᱟ ᱢᱚᱡᱽ ᱜᱮ᱾ ᱟᱫᱚ ᱢᱟ ᱟᱢ ᱦᱩᱫᱤᱥ ᱞᱮᱜᱟᱭ ᱢᱮ, ᱤᱥᱥᱚᱨᱟᱜ ᱫᱟᱭᱟ ᱡᱩᱫᱤ ᱟᱢ ᱨᱮ ᱵᱟᱝ ᱛᱟᱦᱮᱱ ᱠᱷᱟᱡ, ᱪᱮᱫ ᱛᱮᱦᱮᱧᱟᱜ ᱫᱤᱱᱮᱢ ᱧᱮᱞ ᱛᱤᱭᱳᱜ ᱠᱮᱭᱟ? ᱱᱤᱭᱟᱹ ᱚᱠᱛᱮ ᱦᱟᱹᱵᱤᱡ ᱱᱚᱣᱟ ᱤᱥᱥᱚᱨᱟᱜ ᱠᱟᱛᱷᱟ ᱚᱠᱟ ᱱᱚᱣᱟ ᱵᱷᱤᱰᱤᱭᱳ ᱦᱚᱛᱮ ᱛᱮ ᱛᱮᱦᱮᱧ ᱟᱢᱮᱢ ᱵᱟᱰᱟᱭᱮᱫ ᱠᱟᱱ, ᱱᱚᱣᱟ ᱫᱤᱱ ᱟᱢᱮᱢ ᱧᱮᱞ ᱫᱟᱲᱮ ᱠᱮᱭᱟ ᱥᱮ ᱵᱟᱝ? ᱛᱮᱦᱮᱧ ᱱᱚᱣᱟ ᱦᱩᱫᱤᱥ ᱞᱮᱜᱟᱭ ᱢᱮ᱾ ᱟᱫᱚ ᱥᱟᱹᱨᱤᱜᱮ ᱱᱚᱣᱟ ᱫᱚ ᱤᱥᱥᱚᱨᱟᱜ ᱫᱩᱞᱟᱹᱲ ᱠᱟᱱᱟ, ᱚᱱᱟ ᱤᱭᱟᱹᱛᱮ ᱛᱮᱦᱮᱧ ᱩᱱᱤᱭᱟᱜ ᱠᱟᱛᱷᱟ ᱟᱢᱮᱢ ᱟᱸᱡᱚᱢ ᱫᱟᱲᱮᱭᱟᱜ ᱠᱟᱱᱟ᱾ ᱟᱫᱚ ᱪᱟᱦᱮ ᱫᱚ ᱚᱱᱟ ᱫᱚ ᱵᱷᱤᱰᱤᱭᱳ ᱥᱮᱫ ᱞᱮᱠᱟᱛᱮ, ᱥᱮ ᱥᱚᱥᱛᱚᱨ ᱨᱮᱭᱟᱜ ᱠᱟᱛᱷᱟ ᱯᱟᱲᱦᱟᱣ ᱥᱮᱫ ᱞᱮᱠᱟᱛᱮ, ᱥᱮ ᱤᱥᱥᱚᱨ ᱨᱮᱱ ᱜᱩᱛᱤ ᱠᱚ ᱛᱩᱞᱩᱡ ᱧᱟᱯᱟᱢ ᱥᱮᱫ ᱞᱮᱠᱟᱛᱮ, ᱥᱮ ᱩᱱᱤ ᱥᱮᱣᱟ ᱫᱮᱣᱟ ᱥᱮᱫ ᱞᱮᱠᱟᱛᱮ, ᱛᱮᱦᱮᱧ ᱟᱢ ᱫᱚ ᱩᱱᱤᱭᱟᱜ ᱠᱟᱛᱷᱟ ᱛᱩᱞᱩᱡ ᱮᱢ ᱡᱚᱲᱟᱜ ᱠᱟᱱᱟ᱾ ᱟᱫᱚ ᱱᱚᱣᱟ ᱫᱚ ᱤᱥᱥᱚᱨᱟᱜ ᱫᱩᱞᱟᱹᱲ ᱠᱟᱱᱟ᱾ ᱟᱫᱚ ᱛᱮᱦᱮᱧᱟᱜ ᱫᱮᱞᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱵᱟᱰᱟᱭ ᱦᱚᱪᱚ ᱵᱚᱱᱟᱹᱧ, ᱤᱥᱥᱚᱨᱟᱜ ᱠᱟᱛᱷᱟ ᱠᱷᱚᱡ ᱵᱚᱱ ᱪᱮᱫᱟ᱾ ᱟᱨ ᱛᱮᱦᱮᱧᱟᱜ ᱠᱟᱛᱷᱟ ᱨᱮ ᱥᱮ ᱛᱮᱦᱮᱧᱟᱜ ᱱᱚᱣᱟ ᱦᱩᱰᱤᱧ ᱢᱟᱪᱷᱟ ᱵᱷᱤᱰᱤᱭᱳ ᱨᱮ ᱵᱟᱰᱟᱭ ᱦᱚᱪᱚ ᱨᱮᱭᱟᱜ ᱥᱮ ᱞᱟᱹᱭ ᱨᱮᱭᱟᱜ ᱥᱮ ᱵᱩᱡᱷᱟᱹᱣ ᱦᱚᱪᱚ ᱨᱮᱭᱟᱜ ᱤᱧ ᱠᱩᱨᱩᱢᱩᱴᱩᱭᱟ, ᱵᱚᱞᱮ ᱤᱥᱥᱚᱨᱟᱜ ᱠᱟᱛᱷᱟ ᱫᱚ ᱛᱮᱦᱮᱧ ᱥᱮ ᱛᱮᱦᱮᱧ ᱟᱢᱟᱜ ᱞᱟᱹᱜᱤᱫ ᱥᱮ ᱟᱢᱟᱜ ᱜᱷᱟᱨᱚᱸᱡᱽ ᱞᱟᱹᱜᱤᱫ, ᱟᱢ ᱞᱟᱹᱜᱤᱫ ᱛᱤᱱᱟᱹᱜ ᱡᱟᱹᱨᱩᱲᱟᱜ ᱠᱟᱱᱟ᱾ ᱟᱢ ᱟᱹᱰᱤ ᱟᱭᱢᱟ ᱥᱚᱢᱚᱭ ᱨᱮ ᱱᱚᱝᱠᱟᱢ ᱧᱮᱞᱮᱫ ᱠᱟᱱ ᱜᱮᱭᱟ, ᱟᱢᱟᱜ ᱚᱲᱟᱜ ᱛᱮ ᱡᱟᱦᱟᱸ ᱠᱚᱢ ᱦᱤᱡᱩᱜ ᱠᱟᱱᱟ, ᱛᱚᱵᱮ ᱥᱮᱱ ᱛᱚᱨᱟ ᱥᱮ ᱚᱸᱰᱮ ᱵᱚᱞᱚ ᱛᱚᱨᱟ ᱱᱚᱝᱠᱟᱢ ᱟᱴᱠᱟᱨ ᱫᱟ, ᱱᱚᱰᱮ ᱪᱮᱫ ᱪᱚ ᱢᱤᱫᱴᱮᱡ ᱟᱹᱰᱤ ᱦᱟᱢᱟᱞ ᱢᱟᱪᱷᱟ ᱥᱮ ᱪᱮᱫ ᱪᱚ ᱮᱠᱫᱚᱢ ᱟᱹᱰᱤ ᱵᱟᱦᱨᱮ ᱠᱷᱚᱱ ᱦᱤᱡᱩᱜ ᱠᱟᱱᱟ ᱟᱨ ᱚᱸᱰᱮᱢ ᱵᱚᱞᱚᱜ ᱠᱟᱱᱟ, ᱟᱹᱰᱤ ᱟᱹᱰᱤ ᱵᱳᱡᱽ, ᱟᱹᱰᱤ ᱵᱮᱥᱩᱞᱩᱠ, ᱚᱥᱟᱱᱛᱤᱢ ᱟᱹᱭᱠᱟᱹᱣ ᱫᱟ, ᱢᱚᱡᱽ ᱵᱟᱢ ᱟᱹᱭᱠᱟᱹᱣ ᱫᱟ, ᱢᱚᱱ ᱠᱚᱨᱮ ᱦᱟᱢᱟᱞ ᱜᱮᱢ ᱟᱹᱭᱠᱟᱹᱣ ᱫᱟ᱾ ᱡᱮᱢᱚᱱ ᱟᱹᱭᱠᱟᱹᱜ ᱠᱟᱱᱟ ᱤᱧᱟᱹᱜ ᱜᱷᱟᱨᱚᱸᱡᱽ ᱨᱮᱫᱚ ᱥᱮ ᱟᱢᱟᱜ ᱚᱲᱟᱜ ᱨᱮᱫᱚ ᱪᱮᱫ ᱪᱚ ᱵᱚᱞᱮ ᱢᱮᱱᱟᱜ ᱞᱮᱠᱟ, ᱚᱱᱠᱟ ᱜᱮ ᱢᱚᱡᱽ ᱵᱟᱢ ᱟᱹᱭᱠᱟᱹᱣᱟ, ᱥᱩᱞᱩᱠ ᱥᱟᱱᱛᱤ ᱵᱟᱢ ᱟᱹᱭᱠᱟᱹᱣᱟ᱾ ᱚᱱᱠᱟ ᱡᱩᱫᱤᱢ ᱟᱹᱭᱠᱟᱹᱣᱮᱫ ᱠᱟᱱ ᱠᱷᱟᱡ, ᱛᱮᱦᱮᱧᱟᱜ ᱵᱷᱤᱰᱤᱭᱳ ᱮᱦᱚᱵ ᱠᱷᱚᱡ ᱢᱩᱪᱟᱹᱫ ᱫᱷᱟᱹᱵᱤᱡ ᱧᱮᱞ ᱢᱮ ᱟᱨ ᱤᱥᱥᱚᱨᱟᱜ ᱠᱟᱛᱷᱟ ᱠᱷᱚᱡ ᱵᱟᱰᱟᱭ ᱢᱮ᱾ ᱩᱱᱤᱭᱟᱜ ᱫᱩᱞᱟᱹᱲ ᱫᱚ, ᱩᱱᱤᱭᱟᱜ ᱢᱮᱱ ᱡᱚᱝ ᱫᱚ ᱛᱮᱦᱮᱧ ᱟᱢᱟᱜ ᱡᱤᱭᱚᱱ ᱞᱟᱹᱜᱤᱫ, ᱟᱢᱟᱜ ᱜᱷᱟᱨᱚᱸᱡᱽ ᱞᱟᱹᱜᱤᱫ ᱪᱮᱫ ᱠᱟᱱ ᱛᱟᱭᱟ, ᱚᱱᱟ ᱵᱟᱵᱚᱛ ᱨᱮ ᱛᱮᱦᱮᱧ ᱵᱟᱰᱟᱭ ᱢᱮ᱾ ᱟᱫᱚ ᱵᱷᱤᱰᱤᱭᱳ ᱞᱟᱦᱟ ᱥᱮᱫ ᱧᱮᱞ ᱞᱟᱦᱟ ᱨᱮᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱥᱮ ᱟᱠᱚᱨᱮᱱ, ᱟᱡ ᱨᱮᱱ, ᱟᱯᱱᱟᱨ ᱨᱮᱱ ᱵᱟᱵᱟᱧᱪᱟᱣᱤᱡ ᱢᱮᱱᱛᱮ ᱟᱛᱟᱝ ᱠᱟᱫᱮᱭᱟ, ᱟᱸᱜᱚᱪ ᱠᱟᱫᱮᱭᱟ, ᱟᱨ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱠᱟᱛᱮ ᱚᱱᱟ ᱢᱚᱱ ᱚᱱᱛᱚᱨ ᱨᱮ ᱫᱚᱦᱚ ᱥᱟᱱᱟᱭᱮᱫᱮ ᱠᱟᱱᱟ᱾ ᱮᱠᱮᱱ ᱚᱱᱠᱟᱱ ᱠᱚ ᱞᱟᱹᱜᱤᱫ ᱠᱟᱱᱟ ᱱᱚᱣᱟ ᱵᱷᱤᱰᱤᱭᱳ ᱫᱚ᱾ ᱟᱨ ᱱᱚᱣᱟ ᱠᱚ ᱢᱩᱫᱽ ᱨᱮᱱ ᱵᱟᱝ ᱠᱟᱱ ᱠᱷᱟᱡ ᱮᱢ ᱟᱢ, ᱛᱚᱵᱮ ᱟᱢᱤᱧ ᱵᱟᱰᱟᱭ ᱦᱚᱪᱚᱭᱮᱫ ᱢᱮ ᱠᱟᱱᱟ ᱥᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ, ᱟᱢ ᱞᱟᱹᱜᱤᱫ ᱫᱚ ᱵᱟᱝ ᱠᱟᱱᱟ᱾ ᱤᱥᱥᱚᱨᱟᱜ ᱠᱟᱛᱷᱟ ᱨᱮ ᱫᱩᱞᱟᱹᱲ ᱢᱮᱱᱟᱜ ᱛᱟᱢ ᱠᱷᱟᱡ, ᱩᱱᱤ ᱥᱟᱨᱦᱟᱣ ᱥᱟᱱᱟᱭᱮᱫ ᱢᱮ ᱠᱷᱟᱡ, ᱮᱠᱮᱱ ᱟᱢᱮᱢ ᱧᱮᱞ ᱫᱟᱲᱮᱭᱟᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱛᱚᱵᱮ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱫᱚ ᱤᱥᱥᱚᱨ ᱵᱟᱵᱟᱣᱟᱜ ᱫᱩᱞᱟᱹᱲ ᱛᱤᱱᱟᱹᱜ ᱵᱷᱟᱹᱜᱤ ᱢᱮᱱᱟᱜ ᱛᱮ ᱛᱤᱦᱤᱧ ᱱᱚᱣᱟ ᱠᱟᱛᱷᱟ ᱥᱮᱫ ᱞᱮᱠᱟᱛᱮ, ᱱᱚᱣᱟ ᱵᱷᱤᱰᱤᱭᱳ ᱥᱮᱫ ᱞᱮᱠᱟᱛᱮ ᱡᱟᱜᱮ ᱠᱷᱟᱴᱚ ᱢᱟᱪᱷᱟ ᱤᱥᱥᱚᱨᱟᱜ ᱠᱟᱛᱷᱟ ᱟᱢᱮᱢ ᱟᱸᱡᱚᱢ ᱫᱟ ᱟᱨ ᱚᱱᱟ ᱠᱚ ᱟᱸᱡᱚᱢ ᱠᱟᱛᱮ ᱟᱢ ᱨᱮ ᱢᱤᱫᱴᱮᱡ ᱡᱟᱢᱟᱲ ᱢᱚᱱᱮ ᱦᱤᱡᱩᱜ ᱠᱟᱱᱟ ᱟᱨ ᱤᱥᱥᱚᱨᱟᱜ ᱠᱟᱛᱷᱟ ᱟᱢᱮᱢ ᱪᱮᱫ ᱫᱟ ᱟᱨ ᱤᱥᱥᱚᱨ ᱟᱢᱮᱢ ᱥᱟᱨᱦᱟᱣ ᱫᱮ ᱠᱟᱱᱟ᱾ ᱟᱫᱚ ᱛᱤᱦᱤᱧ ᱱᱚᱝᱠᱟ ᱜᱮ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱟᱢᱟᱜ ᱜᱷᱟᱨᱚᱸᱡᱽ ᱛᱮ ᱚᱠᱟ ᱵᱟᱦᱨᱮ ᱠᱷᱚᱡ ᱡᱟᱦᱟᱸ ᱠᱷᱚᱡ ᱮᱢ ᱦᱤᱡᱩᱜ ᱠᱟᱱᱟ ᱟᱨ ᱜᱷᱟᱨᱚᱸᱡᱽ ᱨᱮ ᱥᱮ ᱟᱢᱟᱜ ᱚᱲᱟᱜ ᱨᱮ ᱵᱚᱞᱚ ᱛᱚᱨᱟ ᱱᱚᱝᱠᱟᱢ ᱟᱹᱭᱠᱟᱹᱣ ᱫᱟ, ᱥᱩᱞᱩᱠ ᱵᱚᱞᱮ ᱵᱟᱢ ᱟᱹᱭᱠᱟᱹᱣ ᱫᱟ, ᱢᱚᱱ ᱨᱮ ᱦᱟᱢᱟᱞ ᱜᱮ᱾ ᱟᱨ ᱚᱱᱟ ᱚᱲᱟᱜ ᱵᱚᱞᱚ ᱛᱚᱨᱟ ᱟᱹᱰᱤ ᱦᱟᱢᱟᱞ ᱵᱩᱡᱷᱟᱹᱢ ᱟᱹᱭᱠᱟᱹᱣ ᱫᱟ, ᱪᱤᱱᱛᱟᱹᱢ ᱟᱹᱭᱠᱟᱹᱣ ᱜᱚᱫ ᱫᱟ, ᱮᱠᱫᱚᱢ ᱟᱹᱰᱤ ᱵᱷᱟᱵᱽᱱᱟᱢ ᱟᱹᱭᱠᱟᱹᱣ ᱜᱚᱫ ᱫᱟ, ᱢᱚᱱ ᱨᱮ ᱥᱩᱞᱩᱠ ᱨᱟᱹᱥᱠᱟᱹ ᱨᱟᱣᱟᱞ ᱟᱢ ᱵᱟᱢ ᱟᱹᱭᱠᱟᱹᱣ ᱫᱟ᱾ ᱡᱮᱢᱚᱱ ᱟᱹᱭᱠᱟᱹᱜ ᱠᱟᱱᱟ ᱚᱱᱟ ᱜᱷᱟᱨᱚᱸᱡᱽ ᱨᱮᱫᱚ ᱪᱮᱫ ᱪᱚ ᱢᱮᱱᱟᱜ ᱞᱮᱠᱟ᱾ ᱧᱮᱞ ᱠᱮᱜᱼᱟ ᱵᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱫ ᱵᱟᱨᱭᱟ ᱚᱠᱟ ᱚᱠᱟ ᱴᱷᱟᱹᱭ ᱨᱮᱪᱚᱢ ᱪᱟᱞᱟᱣ ᱞᱮᱱᱠᱷᱟᱱ ᱟᱹᱰᱤ ᱥᱩᱞᱩᱠ, ᱟᱹᱰᱤ ᱨᱟᱹᱥᱠᱟᱹ, ᱟᱹᱰᱤ ᱢᱚᱡᱽ, ᱟᱹᱰᱤ ᱡᱩᱰᱟᱹᱥᱤ ᱚᱸᱰᱮ ᱫᱚᱢ ᱟᱹᱭᱠᱟᱹᱣᱟ᱾ ᱢᱮᱱᱠᱷᱟᱱ ᱟᱢᱟᱜ ᱜᱷᱟᱨᱚᱸᱡᱽ ᱨᱮ ᱟᱢ ᱛᱷᱚᱲᱟ ᱫᱤᱱ ᱠᱷᱚᱱ ᱮᱢ ᱟᱴᱠᱟᱨ ᱫᱟ, ᱟᱹᱰᱤ ᱦᱟᱢᱟᱞ ᱜᱮᱢ ᱟᱹᱭᱠᱟᱹᱣ ᱜᱚᱫ ᱫᱟ, ᱥᱩᱞᱩᱠ ᱥᱟᱱᱛᱤ ᱵᱟᱢ ᱟᱹᱭᱠᱟᱹᱣ ᱫᱟ, ᱢᱚᱱ ᱨᱮ ᱵᱮᱥᱩᱞᱩᱠ ᱪᱮᱫ ᱠᱚᱪᱚ ᱦᱩᱫᱤᱥ ᱦᱮᱡ ᱜᱚᱫᱚᱜ ᱠᱟᱱᱟ, ᱵᱷᱟᱵᱽᱱᱟ ᱪᱤᱱᱛᱟᱹ ᱦᱮᱡ ᱜᱚᱫᱚᱜ ᱠᱟᱱᱟ, ᱮᱠᱫᱚᱢ ᱢᱚᱱᱮ ᱨᱮ ᱵᱮᱥᱩᱞᱩᱠ ᱟᱹᱭᱠᱟᱹᱜ ᱠᱟᱱᱟ, ᱟᱹᱰᱤ ᱦᱟᱢᱟᱞ ᱜᱮ ᱟᱹᱭᱠᱟᱹᱜ ᱠᱟᱱᱟ᱾ ᱟᱫᱚ ᱟᱢᱮᱢ ᱦᱩᱫᱤᱥ ᱫᱟ, ᱤᱧᱟᱹᱜ ᱜᱷᱟᱨᱚᱸᱡᱽ ᱨᱮ ᱱᱚᱰᱮ ᱫᱚ ᱪᱤᱠᱟᱹᱛᱮ ᱪᱮᱫ ᱢᱮᱱᱟᱜᱼᱟ? ᱟᱫᱚ ᱛᱮᱦᱮᱧ ᱟᱵᱚᱣᱟᱜ ᱡᱤᱭᱚᱱ ᱨᱮ ᱥᱟᱹᱨᱤᱜᱮ ᱱᱚᱣᱟ ᱫᱚ ᱦᱩᱭᱩᱜ ᱠᱟᱱ ᱜᱮᱭᱟ᱾ ᱟᱹᱰᱤ ᱟᱭᱢᱟ ᱵᱚᱭᱦᱟ ᱢᱤᱥᱨᱟ ᱠᱚᱣᱟᱜ ᱡᱤᱭᱚᱱ ᱨᱮ ᱛᱮᱦᱮᱧᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱤᱭᱟᱹ ᱠᱚ ᱥᱚᱢᱚᱭ ᱨᱮ, ᱱᱤᱭᱟᱹ ᱠᱚ ᱚᱠᱛᱮ ᱨᱮ ᱱᱚᱝᱠᱟᱱᱟᱜ ᱦᱩᱭᱩᱜ ᱠᱟᱱᱟ᱾ ᱟᱹᱰᱤ ᱟᱭᱢᱟ ᱵᱚᱭᱦᱟ ᱢᱤᱥᱨᱟ ᱠᱚᱣᱟᱜ ᱡᱤᱭᱚᱱ ᱨᱮ ᱱᱚᱝᱠᱟ ᱦᱩᱭᱩᱜ ᱠᱟᱱᱟ᱾ ᱚᱲᱟᱜ ᱮ ᱪᱟᱞᱟᱜ ᱠᱟᱱᱟ, ᱚᱸᱰᱮ ᱵᱚᱞᱚ ᱛᱚᱨᱟ ᱵᱮᱥᱩᱞᱩᱠ ᱮ ᱟᱹᱭᱠᱟᱹᱣ ᱫᱟ, ᱵᱷᱟᱵᱽᱱᱟ ᱪᱤᱱᱛᱟᱹᱭ ᱟᱹᱭᱠᱟᱹᱣ ᱫᱟ᱾ ᱟᱫᱚ ᱛᱮᱦᱮᱧ ᱱᱚᱣᱟ ᱪᱮᱫᱟᱜ ᱦᱩᱭᱩᱜ ᱠᱟᱱᱟ? ᱪᱮᱫᱟᱜ ᱛᱮ ᱚᱱᱟ ᱜᱷᱟᱨᱚᱸᱡᱽ ᱨᱮ ᱚᱠᱟ ᱫᱚ ᱵᱚᱞᱚ ᱛᱚᱨᱟ ᱟᱢ ᱟᱹᱰᱤ ᱦᱟᱢᱟᱞ ᱜᱮ, ᱟᱹᱰᱤ ᱪᱤᱱᱛᱟᱹ ᱜᱮ, ᱟᱹᱰᱤ ᱵᱷᱟᱵᱽᱱᱟ ᱜᱮᱢ ᱟᱹᱭᱠᱟᱹᱣ ᱜᱚᱫ ᱮᱫ ᱠᱟᱱ, ᱚᱱᱟ ᱫᱚ ᱚᱱᱟ ᱤᱭᱟᱹᱛᱮ ᱦᱩᱭᱩᱜ ᱠᱟᱱᱟ, ᱚᱱᱟ ᱜᱷᱟᱨᱚᱸᱡᱽ ᱨᱮ, ᱚᱱᱟ ᱚᱲᱟᱜ ᱨᱮ ᱟᱛᱢᱤᱠ ᱥᱚᱠᱛᱤ ᱠᱚ, ᱟᱛᱢᱤᱠ ᱫᱟᱲᱮ ᱠᱚ, ᱟᱛᱢᱤᱠ ᱨᱮᱭᱟᱜ ᱜᱩᱱ ᱠᱚ, ᱟᱛᱢᱤᱠ ᱨᱮᱭᱟᱜ ᱚᱠᱟ ᱢᱟᱦᱚᱞ ᱛᱮᱫ, ᱟᱛᱢᱤᱠ ᱨᱮᱭᱟᱜ ᱚᱸᱰᱮ ᱜᱩᱱ, ᱟᱛᱢᱤᱠ ᱨᱮᱭᱟᱜ ᱚᱱᱟ ᱨᱟᱣᱟᱜ ᱛᱮᱫ, ᱟᱛᱢᱤᱠ ᱨᱮᱭᱟᱜ ᱚᱱᱟ ᱵᱷᱚᱨ ᱟᱨ ᱥᱟᱹᱦᱟᱹᱭ ᱠᱚ, ᱟᱛᱢᱤᱠ ᱨᱮᱭᱟᱜ ᱜᱩᱱ ᱟᱨ ᱫᱟᱲᱮ ᱥᱚᱠᱛᱤ ᱠᱚ, ᱵᱷᱚᱨ ᱟᱨ ᱥᱟᱹᱦᱟᱹᱭ ᱠᱚ ᱚᱠᱟ ᱚᱸᱰᱮ ᱡᱟᱨᱣᱟ ᱠᱚᱜ ᱠᱟᱱ, ᱚᱱᱟ ᱫᱚ ᱪᱟᱵᱟᱜ ᱠᱟᱱᱟ᱾ ᱟᱨ ᱵᱟᱹᱭ ᱵᱟᱹᱭ ᱛᱮ ᱵᱟᱹᱲᱤᱡ ᱡᱤᱣ ᱨᱮᱭᱟᱜ ᱫᱟᱲᱮ, ᱵᱟᱹᱲᱤᱡ ᱡᱤᱣ ᱨᱮᱭᱟᱜ ᱫᱟᱲᱮ ᱠᱚ ᱚᱸᱰᱮ ᱡᱟᱨᱣᱟ ᱠᱟᱛᱮ ᱟᱭᱟᱜ ᱴᱷᱟᱹᱭ ᱟᱨ ᱥᱛᱷᱟᱱ, ᱢᱮᱛᱟᱜ ᱢᱮ, ᱯᱤᱸᱰ ᱞᱮᱠᱟ ᱩᱱᱤ ᱵᱮᱱᱟᱣ ᱥᱟᱱᱟᱭᱮᱫᱮ ᱠᱟᱱᱟ᱾ ᱚᱱᱟ ᱤᱭᱟᱹ ᱛᱮᱜᱮ ᱟᱢ ᱚᱸᱰᱮ ᱵᱚᱞᱚ ᱛᱚᱨᱟ ᱢᱚᱱ ᱨᱮ ᱵᱮᱥᱩᱞᱩᱠ ᱮᱢ ᱟᱹᱭᱠᱟᱹᱣ ᱮᱫᱟ, ᱵᱷᱟᱵᱽᱱᱟ ᱪᱤᱱᱛᱟᱹᱢ ᱟᱹᱭᱠᱟᱹᱣ ᱮᱫᱟ, ᱟᱹᱰᱤ ᱵᱟᱹᱲᱤᱡ ᱮᱢ ᱟᱹᱭᱠᱟᱹᱣ ᱜᱚᱫ ᱮᱫᱟ᱾ ᱟᱫᱚ ᱟᱢᱟᱜ ᱜᱷᱟᱨᱚᱸᱡᱽ ᱨᱮ ᱛᱮᱦᱮᱧ ᱚᱱᱟ ᱦᱩᱭᱩᱜ ᱠᱟᱱᱟ᱾ ᱟᱛᱢᱤᱠ ᱫᱟᱲᱮ ᱠᱚᱫᱚ, ᱟᱛᱢᱤᱠ ᱨᱮᱭᱟᱜ ᱜᱩᱱ ᱠᱚᱫᱚ, ᱟᱛᱢᱤᱠ ᱥᱚᱠᱛᱤ ᱠᱚᱫᱚ ᱚᱸᱰᱮ ᱠᱷᱚᱡ ᱫᱚ ᱪᱟᱵᱟᱣ ᱠᱟᱱᱟ᱾ ᱟᱨ ᱚᱸᱰᱮ ᱫᱚ ᱵᱟᱹᱲᱤᱡ ᱡᱤᱣ ᱨᱮᱭᱟᱜ ᱫᱟᱲᱮ, ᱵᱮᱥᱩᱞᱩᱠ ᱨᱮᱭᱟᱜ ᱫᱟᱲᱮ, ᱵᱟᱹᱲᱤᱡ ᱡᱤᱣ ᱨᱮᱭᱟᱜ ᱫᱟᱲᱮ ᱠᱚ ᱚᱸᱰᱮ ᱟᱢᱟᱜ ᱚᱲᱟᱜ ᱨᱮ ᱡᱟᱨᱣᱟ ᱠᱟᱛᱮᱡ ᱥᱮ ᱚᱸᱰᱮ ᱰᱮᱨᱟ ᱠᱟᱛᱮᱡ, ᱚᱸᱰᱮ ᱫᱚ ᱢᱤᱫᱴᱮᱡ ᱯᱤᱸᱰ ᱞᱮᱠᱟ, ᱚᱸᱰᱮ ᱫᱚ ᱢᱤᱫᱴᱮᱱ ᱴᱷᱟᱹᱭ, ᱩᱱᱤ ᱡᱟᱭᱜᱟ, ᱢᱤᱫᱴᱮᱡ ᱚᱲᱟᱜ, ᱩᱱᱤ ᱟᱭᱟᱜ ᱴᱷᱟᱹᱭ, ᱛᱟᱦᱮᱱ ᱴᱷᱟᱹᱭ, ᱚᱱᱟ ᱵᱟᱹᱲᱤᱡ ᱡᱤᱣ ᱨᱮᱭᱟᱜ ᱫᱟᱲᱮ ᱠᱚ ᱚᱸᱰᱮ ᱵᱮᱱᱟᱣ ᱥᱟᱱᱟᱭᱮᱫᱮ ᱠᱟᱱᱟ ᱟᱢᱟᱜ ᱜᱷᱟᱨᱚᱸᱡᱽ ᱨᱮ᱾ ᱚᱱᱟ ᱛᱮᱜᱮ ᱥᱩᱞᱩᱠ ᱫᱚ ᱟᱢ ᱵᱟᱢ ᱧᱟᱢ ᱮᱫᱟ᱾ ᱟᱵᱚᱣᱟᱜ ᱡᱤᱭᱚᱱ ᱨᱮ ᱟᱛᱢᱤᱠ ᱫᱟᱲᱮ ᱟᱹᱰᱤ ᱡᱟᱹᱨᱩᱲᱟᱜ ᱠᱟᱱᱟ᱾ ᱚᱱᱟ ᱤᱭᱟᱹ ᱛᱮᱜᱮ ᱛᱤᱦᱤᱧ ᱩᱱᱤ ᱥᱮᱵᱟ ᱥᱟᱨᱦᱟᱣ ᱨᱮ ᱟᱵᱚ ᱛᱟᱦᱮᱸ ᱡᱟᱹᱨᱩᱲ ᱠᱟᱱᱟ᱾ ᱵᱟᱭᱵᱮᱞ ᱨᱮᱭᱟᱜ ᱢᱤᱫᱴᱮᱡ ᱯᱟᱴ ᱠᱷᱚᱱ ᱟᱵᱚ ᱟᱹᱰᱤ ᱢᱚᱡᱽ ᱥᱤᱠᱷᱟᱹᱣᱱᱟ ᱵᱚᱱ ᱧᱟᱢ ᱮᱫᱟ᱾ ᱚᱱᱟ ᱫᱚ ᱚᱠᱟ ᱞᱮᱠᱟ? ᱞᱩᱠ ᱵᱷᱟᱜᱮ ᱥᱚᱢᱵᱟᱫ ᱯᱩᱨᱟᱹ 19 ᱚᱫᱷᱭᱟᱭ ᱵᱚᱱ ᱯᱟᱲᱦᱟᱣ ᱞᱮᱠᱷᱟᱱ, ᱚᱸᱰᱮ ᱡᱤᱥᱩ ᱟᱨ ᱥᱟᱠᱷᱟᱭᱟᱜ ᱢᱤᱫᱴᱮᱱ ᱜᱷᱚᱴᱚᱱᱟ ᱧᱟᱢᱚᱜᱚᱜ ᱠᱟᱱᱟ᱾ ᱢᱮᱛᱟᱜ ᱢᱮ, ᱯᱨᱚᱵᱷᱩ ᱡᱤᱥᱩ ᱢᱟᱹᱥᱤ ᱛᱤᱱᱨᱮ ᱢᱟᱱᱣᱟ ᱨᱩᱯ ᱛᱮ ᱛᱟᱦᱮᱸ ᱠᱟᱱᱟ, ᱱᱚᱣᱟ ᱫᱷᱟᱹᱨᱛᱤ ᱨᱮ ᱵᱷᱟᱹᱜᱤ ᱥᱚᱢᱵᱟᱫ ᱠᱚᱭ ᱞᱟᱹᱭ ᱦᱟᱹᱴᱤᱧᱮᱫ ᱠᱟᱱ ᱛᱟᱦᱮᱸᱱᱟ, ᱤᱱᱟᱹ ᱥᱚᱢᱚᱭ ᱚᱠᱛᱮ ᱨᱮᱜᱮ ᱩᱱ ᱡᱚᱠᱷᱮᱡ ᱚᱱᱟ ᱴᱚᱴᱷᱟ ᱨᱮ ᱥᱟᱠᱷᱟᱭ ᱢᱮᱱᱛᱮ ᱢᱤᱫᱴᱮᱡ ᱦᱚᱲᱮ ᱛᱟᱦᱮᱸ ᱠᱟᱱᱟ᱾ ᱟᱨ ᱩᱱᱤ ᱫᱚ ᱟᱭᱟᱜ ᱡᱤᱭᱚᱱ ᱨᱮ ᱢᱤᱫᱴᱮᱡ ᱠᱩᱠᱢᱩ ᱛᱟᱦᱮᱸ ᱠᱟᱱ ᱛᱟᱭᱟ, ᱡᱤᱥᱩ ᱢᱟᱹᱥᱤ ᱫᱚᱭ ᱪᱮᱫ ᱞᱮᱠᱟᱱᱤᱡ ᱠᱟᱱᱟ? ᱟᱪᱪᱷᱟ, ᱵᱚᱞᱮ ᱥᱟᱢᱱᱮ ᱠᱷᱚᱡ ᱵᱟᱭ ᱧᱮᱞ ᱠᱟᱫᱮ ᱛᱟᱦᱮᱸᱱᱟ, ᱟᱢᱱᱮ ᱥᱟᱢᱱᱮ ᱵᱟᱭ ᱧᱮᱞ ᱠᱟᱫᱮ ᱛᱟᱦᱮᱸᱱᱟ, ᱟᱨ ᱧᱮᱧᱮᱞ ᱥᱟᱱᱟᱭᱮᱫᱮ ᱠᱟᱱ ᱛᱟᱦᱮᱸᱱᱟ ᱩᱱᱤ ᱫᱚ ᱪᱮᱫ ᱞᱮᱠᱟᱱᱤᱡ ᱠᱟᱱᱟᱭ᱾ ᱟᱫᱚᱭ ᱵᱟᱰᱟᱭ ᱠᱮᱫᱟ ᱢᱤᱫ ᱫᱤᱱ ᱵᱚᱞᱮ ᱡᱤᱥᱩ ᱢᱟᱹᱥᱤ ᱦᱤᱡᱩᱜ ᱠᱟᱱᱟ ᱟᱨ ᱚᱸᱰᱮ ᱵᱷᱟᱹᱜᱤ ᱥᱚᱢᱵᱟᱫ ᱠᱚᱭ ᱞᱟᱹᱭ ᱦᱟᱹᱴᱤᱧ ᱫᱟ᱾ ᱢᱮᱱᱠᱷᱟᱡ ᱥᱟᱠᱷᱟᱭ ᱚᱸᱰᱮᱭ ᱪᱟᱞᱟᱣᱱᱟ ᱟᱨ ᱩᱱᱤ ᱫᱚ ᱵᱟᱭ ᱧᱮᱞ ᱫᱟᱲᱮᱣᱟᱭ ᱠᱟᱱᱟ, ᱪᱮᱫᱟᱜ ᱛᱮ ᱟᱭᱢᱟ ᱦᱚᱲ ᱚᱸᱰᱮ ᱠᱚ ᱛᱤᱸᱜᱩ ᱟᱠᱟᱱᱟ, ᱟᱹᱰᱤ ᱟᱭᱢᱟ ᱦᱚᱲ ᱠᱚ ᱡᱟᱨᱣᱟ ᱟᱠᱟᱱᱟ ᱟᱨ ᱛᱟᱞᱟᱨᱮ ᱡᱤᱥᱩ ᱢᱟᱹᱥᱤ ᱢᱮᱱᱟᱭᱟ, ᱩᱱᱤ ᱫᱚ ᱵᱟᱭ ᱧᱮᱞ ᱫᱟᱲᱮᱣᱟᱭ ᱠᱟᱱᱟ᱾ ᱪᱮᱫᱟᱜ ᱛᱮ ᱩᱱᱤ ᱫᱚ ᱦᱚᱲᱢᱚ ᱦᱟᱹᱴᱤᱧ ᱥᱮᱫ ᱞᱮᱠᱟᱛᱮ ᱟᱹᱰᱤ ᱩᱥᱩᱞ ᱦᱚᱲ ᱫᱚ ᱵᱟᱭ ᱛᱟᱦᱮᱸ ᱠᱟᱱᱟ, ᱟᱹᱰᱤ ᱜᱮᱰᱨᱟ ᱜᱮᱭ ᱛᱟᱦᱮᱸ ᱠᱟᱱᱟ᱾ ᱚᱱᱟ ᱤᱭᱟᱹ ᱛᱮᱜᱮ ᱵᱟᱭ ᱧᱮᱞ ᱫᱟᱲᱮᱣᱟᱭ ᱠᱟᱱ ᱛᱟᱦᱮᱸᱱᱟ᱾ ᱟᱫᱚ ᱚᱸᱰᱮ ᱵᱷᱤᱲ ᱵᱷᱟᱸᱜᱟᱣᱮᱱ ᱠᱷᱟᱡ ᱩᱱᱤ ᱥᱟᱠᱷᱟᱭ ᱫᱚᱭ ᱧᱮᱞ ᱠᱮᱫᱟ ᱡᱤᱥᱩ ᱢᱟᱹᱥᱤ ᱢᱤᱫ ᱥᱮᱫ ᱮ ᱪᱟᱞᱟᱜ ᱠᱟᱱᱟ ᱚᱸᱰᱮ ᱠᱷᱚᱱ᱾ ᱟᱫᱚᱭ ᱧᱮᱞ ᱠᱮᱫᱟ ᱚᱠᱟ ᱥᱮᱫ ᱠᱚ ᱞᱟᱦᱟᱜ ᱠᱟᱱᱟ ᱟᱨ ᱚᱠᱟ ᱥᱮᱫ ᱮ ᱛᱟᱲᱟᱢ ᱤᱫᱤᱭᱮᱫᱟ, ᱚᱱᱛᱮ ᱜᱮ ᱟᱹᱰᱤ ᱟᱭᱢᱟ ᱦᱚᱲ ᱠᱚ ᱪᱟᱞᱟᱜ ᱠᱟᱱᱟ ᱩᱱᱤ ᱛᱟᱭᱱᱚᱢ ᱛᱟᱭᱱᱚᱢ ᱛᱮ᱾ ᱟᱫᱚ ᱥᱟᱠᱷᱟᱭ ᱫᱚ ᱟᱹᱰᱤ ᱩᱥᱟᱹᱨᱟᱭ ᱦᱩᱫᱤᱥ ᱜᱚᱫ ᱠᱮᱫᱟ ᱟᱨ ᱩᱱᱤ ᱫᱚ ᱫᱟᱹᱲ ᱞᱟᱦᱟᱭᱮᱱᱟᱭ ᱚᱱᱟ ᱦᱚᱨ ᱨᱮᱜᱮ, ᱟᱨ ᱢᱤᱫᱴᱮᱡ ᱫᱟᱨᱮ ᱨᱮᱭ ᱫᱮᱡ ᱮᱱᱟ᱾ ᱟᱨ ᱫᱟᱨᱮ ᱨᱮᱭ ᱫᱮᱡ ᱮᱱ ᱠᱷᱟᱡ ᱩᱱᱤ ᱥᱟᱠᱷᱟᱭ ᱫᱚ ᱚᱱᱮ ᱪᱚᱴ ᱠᱷᱚᱡ ᱵᱚᱞᱮ ᱧᱮᱞᱮᱭᱟ ᱢᱮᱱᱛᱮ ᱢᱚᱱᱮ ᱡᱚᱝ ᱠᱮᱫᱟ᱾ ᱟᱨ ᱩᱱ ᱢᱤᱫᱴᱮᱡ ᱫᱟᱨᱮ ᱨᱮᱭ ᱫᱮᱡ ᱮᱱᱟ, ᱡᱤᱥᱩ ᱢᱟᱹᱥᱤ ᱚᱱᱠᱟ ᱛᱮᱜᱮᱭ ᱯᱟᱨᱚᱢ ᱪᱟᱞᱟᱜ ᱠᱟᱱᱟ᱾ ᱟᱫᱚ ᱡᱤᱥᱩ ᱢᱟᱹᱥᱤ ᱛᱤᱱᱨᱮ ᱚᱱᱟ ᱫᱟᱨᱮ ᱵᱩᱴᱟᱹ ᱥᱮᱫ ᱞᱮᱠᱟᱛᱮ ᱚᱠᱟ ᱨᱮᱫᱚ ᱥᱟᱠᱷᱟᱭᱮ ᱫᱮᱡ ᱠᱟᱱ, ᱚᱸᱰᱮᱭ ᱥᱮᱱ ᱛᱤᱭᱟᱹᱜ ᱠᱮᱫ ᱠᱷᱟᱡ ᱡᱤᱥᱩ ᱢᱟᱹᱥᱤ ᱪᱮᱛᱟᱱ ᱥᱮᱫ ᱠᱚᱭᱚᱜ ᱠᱮᱫᱟ, ᱢᱮᱛᱟᱜ ᱢᱮ ᱫᱟᱨᱮ ᱪᱮᱛᱟᱱ ᱥᱮᱫ ᱠᱚᱭᱚᱜ ᱠᱮᱫᱟ, ᱚᱸᱰᱮ ᱫᱚ ᱥᱟᱠᱷᱟᱭᱮ ᱫᱮᱡ ᱠᱟᱱᱟ᱾ ᱟᱨᱮ ᱢᱮᱛᱟᱣ ᱫᱮᱭᱟ, "ᱫᱮᱞᱟ ᱯᱷᱮᱰ ᱦᱤᱡᱩᱜ ᱢᱮ, ᱛᱤᱦᱤᱧ ᱫᱚ ᱟᱢᱟᱜ ᱜᱷᱟᱨᱚᱸᱡᱽ ᱛᱮᱧ ᱪᱟᱞᱟᱜᱼᱟ᱾" ᱟᱨ ᱡᱤᱥᱩ ᱢᱟᱹᱥᱤ ᱥᱟᱠᱷᱟᱭᱟᱜ ᱚᱲᱟᱜ ᱛᱮᱭ ᱪᱟᱞᱟᱣᱱᱟ, ᱟᱨ ᱚᱸᱰᱮ ᱪᱟᱞᱟᱣᱱᱟ ᱟᱨ ᱚᱸᱰᱮ ᱩᱱᱤ ᱛᱩᱞᱩᱡ ᱮ ᱡᱚᱢ ᱧᱩ ᱠᱮᱫᱟ᱾ ᱥᱟᱠᱷᱟᱭᱟᱜ ᱚᱲᱟᱜ ᱛᱮᱭ ᱪᱟᱞᱟᱣᱱᱟ᱾ ᱟᱫᱚ ᱚᱸᱰᱮ ᱥᱟᱠᱷᱟᱭᱟᱜ ᱚᱲᱟᱜ ᱛᱮᱭ ᱪᱟᱞᱟᱣᱮᱱ ᱠᱷᱟᱡ ᱟᱭᱢᱟ ᱩᱛᱟᱹᱨ ᱦᱚᱲ ᱠᱚᱫᱚ ᱠᱚ ᱨᱚᱲ ᱫᱟ, ᱢᱚᱱᱮ ᱢᱚᱱᱮ ᱛᱮᱠᱚ ᱨᱚᱲ ᱫᱟ ᱥᱮ ᱟᱠᱚ ᱟᱠᱚ ᱠᱚ ᱜᱟᱞᱢᱟᱨᱟᱜ ᱠᱟᱱᱟ, "ᱛᱤᱱᱟᱹᱜ ᱱᱩᱭ ᱠᱟᱹᱭ ᱜᱷᱟᱹᱴᱟᱱ ᱦᱚᱲᱟᱜ ᱚᱲᱟᱜ ᱨᱮ ᱦᱮᱡ ᱠᱟᱱᱟ?" ᱥᱟᱠᱷᱟᱭᱟᱜ ᱜᱷᱚᱴᱚᱱᱟ ᱛᱷᱚᱲᱟᱧ ᱞᱟᱹᱭ ᱵᱚᱱᱟ᱾ ᱥᱟᱠᱷᱟᱭ ᱫᱚ ᱚᱠᱚᱭ ᱛᱟᱦᱮᱸ ᱠᱟᱱᱟ? ᱥᱟᱠᱷᱟᱭ ᱫᱚ ᱟᱭᱟᱜ ᱡᱤᱭᱚᱱ ᱨᱮ ᱢᱟᱦᱥᱩᱞ ᱩᱴᱷᱟᱹᱣᱤᱡ ᱛᱟᱦᱮᱸ ᱠᱟᱱᱟ᱾ ᱢᱮᱛᱟᱜ ᱢᱮ, ᱴᱮᱠᱥ ᱮ ᱦᱟᱛᱟᱣᱮᱫ ᱠᱟᱱ ᱛᱟᱦᱮᱸᱱᱟ᱾ ᱚᱠᱟᱨᱮ 100 ᱴᱟᱠᱟ ᱞᱟᱜᱟᱜᱼᱟ, ᱚᱸᱰᱮ ᱫᱚ 200 ᱴᱟᱠᱟᱭ ᱦᱟᱛᱟᱣᱮᱫ ᱠᱟᱱ ᱛᱟᱦᱮᱸᱱᱟ᱾ ᱦᱚᱲ ᱠᱚᱭ ᱴᱷᱚᱠᱮᱫ ᱠᱚ ᱠᱟᱱ ᱛᱟᱦᱮᱸᱱᱟ᱾ ᱚᱠᱟᱨᱮ 1000 ᱞᱟᱜᱟᱜᱼᱟ, ᱚᱸᱰᱮ ᱫᱚ 2000 ᱮ ᱦᱟᱛᱟᱣᱟ᱾ ᱚᱠᱟᱨᱮ 5000 ᱞᱟᱜᱟᱜᱼᱟ, ᱚᱸᱰᱮ ᱫᱚ ᱰᱚᱵᱚᱞ ᱮ ᱦᱟᱛᱟᱣᱟ, 10,000 ᱮ ᱦᱟᱛᱟᱣᱟ᱾ ᱟᱨ ᱚᱱᱠᱟ ᱞᱮᱠᱟᱛᱮ ᱟᱭᱢᱟ ᱴᱟᱠᱟ ᱯᱚᱭᱥᱟᱭ ᱠᱟᱢᱟᱣ ᱡᱟᱣᱨᱟ ᱞᱮᱫᱟ᱾ ᱟᱫᱚ ᱟᱭᱟᱜ ᱡᱤᱭᱚᱱ ᱨᱮ, ᱟᱭᱟᱜ ᱜᱷᱟᱨᱚᱸᱡᱽ ᱨᱮ, ᱚᱲᱟᱜ ᱨᱮ ᱛᱤᱱᱨᱮ ᱥᱟᱠᱷᱟᱭᱮ ᱦᱤᱡᱩᱜ ᱠᱟᱱ ᱛᱟᱦᱮᱸᱱᱟ, ᱢᱤᱫᱴᱮᱡ ᱵᱮᱥᱩᱞᱩᱠ ᱮ ᱟᱹᱭᱠᱟᱹᱣᱮᱫ ᱠᱟᱱ ᱛᱟᱦᱮᱸᱱᱟ, ᱵᱷᱟᱵᱽᱱᱟᱭ ᱟᱹᱭᱠᱟᱹᱣᱮᱫ ᱠᱟᱱ ᱛᱟᱦᱮᱸᱱᱟ, ᱪᱤᱱᱛᱟᱹᱭ ᱟᱹᱭᱠᱟᱹᱣᱮᱫ ᱠᱟᱱ ᱛᱟᱦᱮᱸᱱᱟ, ᱦᱟᱢᱟᱞ ᱜᱮ ᱟᱹᱭᱠᱟᱹᱣᱮᱫ ᱠᱟᱱ ᱛᱟᱦᱮᱸᱱᱟ᱾ ᱟᱨ ᱩᱱ ᱠᱷᱚᱡ ᱜᱮ ᱩᱱᱤ ᱫᱚ ᱯᱨᱚᱵᱷᱩ ᱡᱤᱥᱩ ᱢᱟᱹᱥᱤ ᱧᱮᱞᱮ ᱞᱟᱹᱜᱤᱫ ᱢᱤᱫᱴᱮᱡ ᱢᱚᱱᱮ ᱡᱚᱝ ᱦᱮᱡ ᱟᱫᱮᱭᱟ, "ᱵᱟᱵᱟᱧᱪᱟᱣᱤᱡ ᱤᱧ ᱧᱮᱞᱮᱭᱟ᱾" ᱚᱠᱚᱭ ᱫᱚ ᱠᱟᱹᱭ ᱠᱚ ᱤᱠᱟᱹᱭᱮᱫ ᱛᱟᱠᱚ, ᱚᱠᱚᱭ ᱫᱚ ᱥᱮᱨᱢᱟ ᱨᱟᱡᱽ ᱨᱮᱭᱟᱜ ᱦᱚᱨᱮ ᱞᱟᱹᱭᱫᱟ, ᱩᱯᱟᱹᱭᱮ ᱞᱟᱹᱭᱫᱟ, ᱩᱱᱤ ᱢᱟᱱᱣᱟ ᱤᱧᱤᱧ ᱧᱮᱞᱮᱭᱟ᱾ ᱩᱱ ᱠᱷᱚᱡ ᱥᱟᱠᱷᱟᱭ ᱫᱚ ᱡᱤᱥᱩ ᱢᱟᱹᱥᱤ ᱧᱮᱞᱮ ᱞᱟᱹᱜᱤᱫ ᱢᱤᱫᱴᱮᱡ ᱢᱚᱱᱮᱭ ᱫᱚᱦᱚ ᱠᱮᱫᱟ ᱟᱨ ᱠᱩᱠᱢᱩᱭ ᱫᱚᱦᱚ ᱠᱮᱫᱟ᱾ ᱩᱱᱤ ᱫᱚ ᱫᱷᱟᱣᱲᱟ ᱫᱷᱟᱹᱣᱲᱤ ᱵᱟᱲᱟᱭ ᱠᱟᱱᱟᱭ ᱦᱟᱱᱛᱮ ᱱᱟᱛᱮ, "ᱛᱤᱥ ᱤᱧ ᱫᱚ ᱡᱤᱥᱩ ᱢᱟᱹᱥᱤᱧ ᱧᱮᱞᱮᱭᱟ?" ᱥᱟᱠᱷᱟᱭ, ᱢᱮᱛᱟᱜ ᱢᱮ, ᱦᱚᱲ ᱠᱚᱭ ᱴᱷᱚᱠᱮᱫ ᱠᱚ ᱛᱟᱦᱮᱸᱱᱟ, ᱟᱹᱰᱤ ᱠᱤᱥᱟᱹᱬ ᱦᱚᱲ ᱜᱮᱭ ᱛᱟᱦᱮᱸ ᱠᱟᱱᱟ᱾ ᱡᱟᱦᱟᱱᱟᱜ ᱪᱤᱱᱛᱟᱹ ᱵᱷᱟᱵᱽᱱᱟ ᱩᱱᱤᱭᱟᱜ ᱡᱤᱭᱚᱱ ᱨᱮ ᱵᱟᱝ ᱛᱟᱦᱮᱸ ᱠᱟᱱᱟ, ᱡᱟᱦᱟᱱᱟᱜ ᱚᱲᱟᱜ ᱡᱚᱢ ᱧᱩ ᱨᱮᱭᱟᱜ ᱠᱟᱹᱢᱤ ᱜᱷᱟᱹᱴᱤ ᱵᱟᱝ ᱛᱟᱦᱮᱸ ᱠᱟᱱᱟ, ᱵᱷᱟᱜᱮ ᱵᱷᱟᱜᱮ ᱠᱤᱪᱨᱤᱡ ᱠᱚᱭ ᱦᱚᱨᱚᱜ ᱮᱫ ᱠᱟᱱ ᱛᱟᱦᱮᱸᱱᱟ, ᱢᱚᱡᱽ ᱜᱮ ᱚᱲᱟᱜ ᱛᱟᱦᱮᱸ ᱠᱟᱱ ᱛᱟᱭᱟ, ᱢᱮᱱᱠᱷᱟᱱ ᱥᱩᱞᱩᱠ ᱵᱟᱝ ᱛᱟᱦᱮᱸ ᱠᱟᱱᱟ, ᱥᱟᱱᱛᱤ ᱵᱟᱝ ᱛᱟᱦᱮᱸ ᱠᱟᱱᱟ ᱩᱱᱤᱭᱟᱜ ᱡᱤᱭᱚᱱ ᱨᱮ᱾ ᱟᱫᱚ ᱩᱱ ᱠᱷᱚᱡ ᱜᱮ ᱡᱤᱥᱩ ᱢᱟᱹᱥᱤ ᱧᱮᱞᱮ ᱞᱟᱹᱜᱤᱫ ᱩᱱᱤ ᱫᱚᱭ ᱫᱷᱟᱣᱲᱟ ᱫᱷᱟᱹᱣᱲᱤ ᱵᱟᱲᱟᱭ ᱠᱟᱱ ᱛᱟᱦᱮᱸᱱᱟ, ᱦᱟᱱᱛᱮ ᱱᱟᱛᱮ ᱠᱷᱳᱡᱽ ᱠᱷᱚᱵᱚᱨᱮ ᱦᱟᱛᱟᱣᱮᱫ ᱠᱟᱱ ᱛᱟᱦᱮᱸᱱᱟ, ᱛᱤᱱᱨᱮ ᱡᱤᱥᱩ ᱢᱟᱹᱥᱤᱧ ᱧᱮᱞᱮᱭᱟ᱾ ᱟᱨ ᱡᱤᱥᱩ ᱢᱟᱹᱥᱤ ᱟᱭᱟᱜ ᱚᱲᱟᱜ ᱨᱮ ᱛᱮᱦᱮᱧ ᱢᱮᱱᱟᱭᱟ, ᱟᱹᱰᱤ ᱨᱟᱹᱥᱠᱟᱹᱭ ᱟᱹᱭᱠᱟᱹᱣ ᱮᱫᱟ᱾ ᱟᱨᱮ ᱢᱮᱱᱫᱟ, "ᱮ ᱯᱨᱚᱵᱷᱩ, ᱮ ᱜᱩᱨᱩ, ᱤᱧ ᱫᱚ ᱛᱤᱱᱟᱹᱜ ᱦᱚᱲᱟᱜ 1000 ᱤᱧ ᱦᱟᱛᱟᱣ ᱟᱠᱟᱫ ᱠᱚ, ᱚᱱᱟ ᱨᱮᱭᱟᱜ ᱯᱩᱱ ᱫᱚᱵᱚᱲᱤᱧ ᱮᱢ ᱠᱟᱛᱟ ᱠᱚᱣᱟ᱾ ᱛᱤᱱᱟᱹᱜ ᱦᱚᱲᱤᱧ ᱴᱷᱚᱠ ᱠᱟᱜ ᱠᱚᱣᱟ, ᱚᱱᱟ ᱨᱮᱭᱟᱜ ᱯᱩᱱ ᱫᱚᱵᱚᱲᱤᱧ ᱮᱢ ᱨᱩᱣᱟᱹᱲ ᱠᱟᱛᱟ ᱠᱚᱣᱟ᱾ ᱢᱮᱛᱟᱜ ᱢᱮ, ᱡᱟᱦᱟᱸᱭ ᱴᱷᱮᱡ 10,000 ᱮ ᱦᱟᱛᱟᱣ ᱠᱟᱜ ᱠᱷᱟᱡ, 40,000 ᱮ ᱮᱢ ᱨᱩᱣᱟᱹᱲ ᱠᱟᱛᱟ ᱠᱚᱣᱟ᱾ ᱚᱱᱠᱟ ᱥᱟᱠᱷᱟᱭ ᱛᱮᱦᱮᱧ ᱯᱨᱚᱵᱷᱩ ᱡᱤᱥᱩ ᱢᱟᱹᱥᱤ ᱴᱷᱮᱡ ᱮ ᱟᱸᱜᱚᱪ ᱫᱟ ᱟᱭᱟᱜ ᱚᱲᱟᱜ ᱨᱮ᱾ ᱟᱨ ᱚᱱᱟ ᱠᱚ ᱠᱟᱛᱷᱟ ᱟᱭᱟᱜ ᱠᱟᱹᱭ ᱟᱸᱜᱚᱪ ᱠᱮᱫᱟᱭ᱾ ᱟᱨ ᱦᱚᱲ ᱠᱚ ᱚᱸᱰᱮ ᱠᱷᱚᱡ ᱛᱤᱱᱟᱹᱜ ᱠᱚ ᱤᱭᱟᱹ ᱠᱟᱜ, ᱚᱸᱰᱮ ᱠᱷᱚᱡ ᱟᱡ ᱨᱮᱱ ᱠᱟᱹᱢᱤᱭᱟᱹ ᱠᱚᱠᱚ ᱛᱟᱦᱮᱸ ᱠᱟᱱ, ᱩᱱᱠᱩ ᱠᱚ ᱡᱚᱛᱚ ᱮᱢᱟᱣᱟᱫ ᱠᱚᱣᱟ, ᱡᱮᱢᱚᱱ ᱨᱩᱣᱟᱹᱲ ᱠᱟᱛᱟ ᱠᱚᱯᱮ, ᱯᱩᱱ ᱫᱚᱵᱚᱲ ᱨᱩᱣᱟᱹᱲ ᱠᱟᱛᱟ ᱠᱚᱯᱮ᱾ ᱟᱨ ᱡᱤᱥᱩ ᱢᱟᱹᱥᱤ ᱚᱸᱰᱮ ᱢᱤᱫᱴᱮᱡ ᱠᱟᱛᱷᱟ ᱚᱱᱟ ᱜᱷᱟᱨᱚᱸᱡᱽ ᱞᱟᱹᱜᱤᱫ ᱮ ᱢᱮᱱᱫᱟ᱾ ᱥᱟᱠᱷᱟᱭ ᱫᱚ ᱟᱭᱟᱜ ᱜᱷᱟᱨᱚᱸᱡᱽ ᱨᱮ ᱥᱩᱞᱩᱠ ᱵᱟᱭ ᱟᱹᱭᱠᱟᱹᱣᱮᱫ ᱠᱟᱱ ᱛᱟᱦᱮᱸᱱᱟ, ᱦᱟᱢᱟᱞ ᱜᱮ ᱟᱹᱭᱠᱟᱹᱣᱮᱫ ᱠᱟᱱ ᱛᱟᱦᱮᱸᱱᱟ, ᱱᱚᱝᱠᱟᱭ ᱟᱹᱭᱠᱟᱹᱣᱮᱫ ᱠᱟᱱ ᱛᱟᱦᱮᱸᱱᱟ, ᱤᱧᱟᱹᱜ ᱜᱷᱟᱨᱚᱸᱡᱽ ᱨᱮ ᱪᱮᱫ ᱪᱚ ᱤᱧᱟᱹᱜ ᱚᱲᱟᱜ ᱨᱮ ᱢᱮᱱᱟᱜᱼᱟ, ᱟᱹᱰᱤ ᱦᱟᱢᱟᱞ ᱟᱨ ᱟᱹᱰᱤ ᱵᱟᱹᱲᱤᱡᱟᱜ ᱪᱮᱫ ᱪᱚ ᱢᱮᱱᱟᱜᱼᱟ᱾ ᱞᱩᱠ ᱵᱷᱟᱹᱜᱤ ᱥᱚᱢᱵᱟᱫ 19 ᱦᱟᱹᱴᱤᱧ 9 ᱠᱟᱹᱞᱤ ᱨᱮ ᱥᱟᱠᱷᱟᱭᱟᱜ ᱜᱷᱟᱨᱚᱸᱡᱽ ᱞᱟᱹᱜᱤᱫ ᱯᱨᱚᱵᱷᱩ ᱡᱤᱥᱩ ᱢᱟᱹᱥᱤ ᱢᱤᱫᱴᱮᱡ ᱠᱟᱛᱷᱟᱭ ᱢᱮᱱᱫᱟ᱾ ᱟᱫᱚ ᱡᱤᱥᱩ ᱩᱱᱤᱭᱮ ᱢᱮᱛᱟᱫᱮᱭᱟ, "ᱛᱤᱦᱤᱧ ᱫᱚ ᱱᱚᱣᱟ ᱜᱷᱟᱨᱚᱸᱡᱽ ᱨᱮ ᱵᱟᱧᱪᱟᱣ ᱜᱮ ᱦᱮᱡ ᱟᱠᱟᱱᱟ, ᱮᱱᱛᱮ ᱱᱩᱭ ᱦᱚᱸ ᱟᱵᱨᱟᱦᱟᱢ ᱨᱮᱱ ᱢᱤᱫᱴᱮᱱ ᱦᱚᱯᱚᱱ ᱠᱟᱱᱟᱭ᱾" ᱢᱮᱱᱫᱟᱭ, ᱛᱤᱦᱤᱧ ᱫᱚ ᱱᱚᱣᱟ ᱜᱷᱟᱨᱚᱸᱡᱽ ᱨᱮ ᱵᱟᱧᱪᱟᱣ ᱦᱮᱡ ᱠᱟᱱᱟ᱾ ᱩᱱᱟᱹᱜ ᱫᱤᱱ ᱫᱚ, ᱢᱮᱛᱟᱜ ᱢᱮ, ᱛᱤᱦᱤᱧ ᱡᱤᱥᱩ ᱢᱟᱹᱥᱤ ᱚᱱᱟ ᱜᱷᱟᱨᱚᱸᱡᱽ ᱨᱮ, ᱥᱟᱠᱷᱟᱭᱟᱜ ᱜᱷᱟᱨᱚᱸᱡᱽ ᱨᱮ ᱦᱮᱡ ᱠᱟᱛᱮ ᱢᱮᱱᱫᱟ, ᱵᱟᱧᱪᱟᱣ ᱦᱮᱡ ᱠᱟᱱᱟ ᱱᱚᱰᱮ ᱫᱚ᱾ ᱧᱮᱞ ᱢᱮ, ᱩᱱᱤ ᱴᱷᱮᱡ ᱯᱚᱭᱥᱟ ᱴᱟᱠᱟ ᱛᱟᱦᱮᱸ ᱠᱟᱱᱟ, ᱧᱮᱞ ᱢᱮ, ᱩᱱᱤ ᱴᱷᱮᱡ ᱟᱹᱠᱤᱞ ᱵᱩᱫᱽᱫᱷᱤ ᱛᱟᱦᱮᱸ ᱠᱟᱱᱟ, ᱧᱮᱞ ᱢᱮ, ᱩᱱᱤ ᱴᱷᱮᱡ ᱵᱷᱟᱹᱜᱤ ᱵᱷᱟᱹᱜᱤ ᱠᱤᱪᱨᱤᱡ ᱠᱷᱟᱹᱰᱩᱣᱟᱹᱜ ᱛᱟᱦᱮᱸ ᱠᱟᱱᱟ, ᱧᱮᱞ ᱢᱮ, ᱩᱱᱤᱭᱟᱜ ᱜᱷᱟᱨᱚᱸᱡᱽ ᱨᱮ ᱟᱭᱢᱟ ᱩᱛᱟᱹᱨ ᱠᱟᱹᱢᱤᱭᱟᱹ ᱠᱚᱠᱚ ᱛᱟᱦᱮᱸ ᱠᱟᱱᱟ, ᱥᱟᱵ ᱫᱟᱵ ᱠᱚᱠᱚ ᱛᱟᱦᱮᱸ ᱠᱟᱱᱟ᱾ ᱢᱮᱱᱠᱷᱟᱱ ᱥᱟᱠᱷᱟᱭ ᱫᱚ ᱚᱱᱟ ᱜᱷᱟᱨᱚᱸᱡᱽ ᱨᱮ ᱢᱚᱡᱽ ᱵᱟᱭ ᱟᱹᱭᱠᱟᱹᱣᱮᱫ ᱠᱟᱱ ᱛᱟᱦᱮᱸᱱᱟ, ᱦᱟᱢᱟᱞ ᱜᱮ ᱟᱹᱭᱠᱟᱹᱣᱮᱫ ᱠᱟᱱ ᱛᱟᱦᱮᱸᱱᱟ᱾ ᱦᱮᱡ ᱛᱚᱨᱟ ᱟᱹᱰᱤ ᱦᱟᱢᱟᱞᱮ ᱟᱹᱭᱠᱟᱹᱣᱮᱫ ᱠᱟᱱ ᱛᱟᱦᱮᱸᱱᱟ, ᱪᱮᱫ ᱪᱚ ᱱᱚᱣᱟ ᱜᱷᱟᱨᱚᱸᱡᱽ ᱨᱮ ᱢᱮᱱᱟᱜᱼᱟ᱾ ᱟᱨ ᱡᱤᱥᱩ ᱢᱟᱹᱥᱤ ᱛᱮᱦᱮᱧ ᱚᱱᱟ ᱜᱷᱟᱨᱚᱸᱡᱽ ᱨᱮ ᱢᱮᱱᱟᱭ ᱠᱷᱟᱡ, ᱟᱡ ᱮ ᱠᱟᱹᱭ ᱞᱮᱫ ᱚᱱᱟ ᱠᱚᱫᱚ, ᱢᱮᱛᱟᱜ ᱢᱮ, ᱯᱚᱭᱥᱟ ᱠᱚᱭ ᱦᱟᱛᱟᱣ ᱞᱮᱫ ᱛᱟᱠᱚᱣᱟ, ᱴᱷᱚᱠ ᱞᱮᱫ ᱠᱚᱣᱟᱭ, ᱮᱲᱮᱭ ᱨᱚᱲ ᱞᱮᱫᱟ, ᱟᱹᱣᱲᱤᱭᱟᱜ ᱛᱮᱭ ᱦᱟᱛᱟᱣ ᱞᱮᱫᱟ, ᱚᱱᱟ ᱠᱚ ᱡᱚᱛᱚᱭ ᱮᱢ ᱨᱩᱣᱟᱹᱲ ᱠᱟᱜ ᱛᱟᱠᱚᱣᱟ᱾ ᱟᱫᱚ ᱡᱤᱥᱩ ᱢᱟᱹᱥᱤ ᱢᱮᱱᱫᱟ, ᱱᱚᱣᱟ ᱜᱷᱟᱨᱚᱸᱡᱽ ᱨᱮ ᱵᱟᱧᱪᱟᱣ ᱦᱮᱡ ᱠᱟᱱᱟ, ᱵᱟᱧᱪᱟᱣ ᱦᱮᱡ ᱠᱟᱱᱟ᱾ ᱛᱮᱦᱮᱧ ᱱᱚᱣᱟ ᱜᱷᱟᱨᱚᱸᱡᱽ ᱫᱚ ᱩᱫᱽᱫᱷᱟᱨ ᱦᱮᱡ ᱠᱟᱱᱟ᱾ ᱥᱟᱹᱨᱤᱜᱮ ᱚᱱᱟ ᱜᱷᱟᱨᱚᱸᱡᱽ ᱨᱮ ᱥᱩᱞᱩᱠ ᱦᱮᱡ ᱮᱱᱟ ᱮᱱᱦᱤᱞᱳᱜ ᱠᱷᱚᱡ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱟᱨ ᱢᱤᱫᱴᱮᱡ ᱜᱷᱚᱴᱚᱱᱟ ᱚᱱᱠᱟ ᱵᱚᱱ ᱵᱟᱰᱟᱭ ᱫᱟᱲᱮᱭᱟᱜ ᱠᱟᱱᱟ᱾ ᱚᱱᱟ ᱫᱚᱵᱚᱱ ᱧᱟᱢ ᱠᱮᱭᱟ ᱯᱟᱹᱦᱤᱞ ᱨᱟᱡᱟ 8 ᱦᱟᱹᱴᱤᱧ ᱵᱚᱱ ᱯᱟᱲᱦᱟᱣ ᱞᱮᱠᱷᱟᱡ, ᱢᱮᱛᱟᱜ ᱢᱮ ᱯᱩᱨᱟᱹ 8 ᱚᱫᱽᱫᱷᱟᱭ ᱵᱚᱱ ᱯᱟᱲᱦᱟᱣ ᱞᱮᱠᱷᱟᱡ, ᱨᱟᱡᱟ ᱥᱩᱞᱮᱢᱟᱱ ᱤᱥᱥᱚᱨ ᱥᱮᱡ ᱜᱚᱲᱚ ᱥᱚᱦᱚᱫ ᱛᱮ, ᱢᱤᱫᱴᱮᱱ ᱤᱥᱥᱚᱨᱟᱜ ᱜᱚᱲᱚ ᱜᱚᱯᱚᱲᱚ ᱛᱮ, ᱤᱥᱥᱚᱨᱟᱜ ᱫᱟᱭᱟ ᱟᱨ ᱫᱩᱞᱟᱹᱲ ᱛᱮ ᱨᱟᱡᱟ ᱥᱩᱞᱮᱢᱟᱱ ᱢᱤᱫᱴᱮᱱ ᱤᱥᱥᱚᱨ ᱞᱟᱹᱜᱤᱫ ᱚᱲᱟᱜ ᱮ ᱵᱮᱱᱟᱣ ᱠᱮᱫᱟ, ᱢᱤᱫᱴᱮᱡ ᱟᱹᱰᱤ ᱢᱚᱡᱽ ᱵᱷᱚᱵᱚᱱ ᱮ ᱵᱮᱱᱟᱣ ᱠᱮᱫᱟ, ᱤᱥᱥᱚᱨ ᱥᱟᱨᱦᱟᱣ ᱞᱟᱹᱜᱤᱫ ᱚᱲᱟᱜ ᱮ ᱵᱮᱱᱟᱣ ᱠᱮᱫᱟ᱾ ᱟᱨ ᱚᱸᱰᱮ ᱫᱚ ᱱᱚᱝᱠᱟ ᱦᱟᱦᱟᱲᱟ ᱠᱟᱹᱢᱤ ᱥᱚᱫᱚᱨ ᱠᱮᱫᱟ᱾ ᱢᱮᱛᱟᱜ ᱢᱮ, ᱚᱸᱰᱮ ᱛᱤᱱᱟᱹᱜ ᱥᱩᱞᱮᱢᱟᱱ ᱨᱮᱱ ᱠᱟᱹᱢᱤᱭᱟᱹ ᱠᱚᱠᱚ ᱛᱟᱦᱮᱸ ᱠᱟᱱᱟ, ᱜᱩᱞᱟᱢ ᱠᱚᱠᱚ ᱛᱟᱦᱮᱸ ᱠᱟᱱᱟ, ᱥᱟᱵ ᱫᱟᱵ ᱠᱚᱠᱚ ᱛᱟᱦᱮᱸ ᱠᱟᱱᱟ, ᱡᱚᱛᱚ ᱫᱚ ᱚᱱᱟ ᱦᱟᱦᱟᱲᱟ ᱠᱟᱹᱢᱤ ᱠᱚ ᱧᱮᱞ ᱠᱮᱫᱟ ᱟᱨ ᱩᱱᱤ ᱤᱥᱥᱚᱨ ᱠᱚ ᱚᱢᱵᱟᱜ ᱠᱟᱛᱮ ᱠᱚ ᱥᱟᱨᱦᱟᱣ ᱠᱮᱫᱮᱭᱟ᱾ ᱚᱠᱟᱨᱮ ᱚᱱᱟ ᱫᱚ ᱦᱩᱭᱱᱟ? ᱚᱱᱟ ᱜᱷᱟᱨᱚᱸᱡᱽ ᱨᱮ, ᱚᱱᱟ ᱥᱩᱞᱮᱢᱟᱱᱮ ᱵᱮᱱᱟᱣ ᱠᱟᱜ ᱚᱱᱟ ᱚᱲᱟᱜ ᱨᱮ, ᱚᱱᱟ ᱱᱟᱜᱟᱨ ᱨᱮ, ᱚᱱᱟ ᱴᱷᱟᱹᱭ ᱨᱮ, ᱚᱱᱟ ᱡᱟᱭᱜᱟ ᱨᱮ᱾ ᱩᱱ ᱡᱚᱠᱷᱮᱡ ᱨᱮᱱ ᱥᱟᱵ ᱫᱟᱵ ᱠᱚ ᱥᱮ ᱥᱩᱞᱮᱢᱟᱱ ᱟᱹᱫᱷᱤᱱ ᱨᱮ ᱟᱭᱢᱟ ᱦᱚᱲ ᱠᱚᱠᱚ ᱛᱟᱦᱮᱸ ᱠᱟᱱᱟ, ᱩᱱᱤ ᱟᱱᱰᱟᱨ ᱨᱮ ᱟᱭᱢᱟ ᱩᱛᱟᱹᱨ ᱦᱚᱲ ᱠᱚᱠᱚ ᱛᱟᱦᱮᱸ ᱠᱟᱱᱟ᱾ ᱩᱱ ᱡᱚᱠᱷᱮᱡ ᱟᱹᱰᱤ ᱠᱟᱹᱭ ᱜᱟᱹᱴ ᱥᱮᱫ ᱢᱚᱱᱮ ᱪᱟᱞᱟᱜ ᱠᱟᱱ ᱛᱟᱦᱮᱸᱱᱟ ᱩᱱᱠᱩᱣᱟᱜ᱾ ᱦᱟᱹᱨ, ᱟᱵᱚ ᱫᱚ ᱢᱤᱫᱴᱮᱡ ᱮᱴᱟᱜ ᱤᱥᱥᱚᱨ ᱵᱚᱱ ᱥᱟᱨᱦᱟᱣᱮᱭᱟ, ᱦᱟᱹᱨ, ᱤᱥᱥᱚᱨ ᱢᱮᱱ ᱛᱮᱜᱮ ᱵᱟᱹᱱᱩᱭᱟ, ᱵᱟᱵᱚᱱ ᱠᱚᱭ ᱡᱚᱝᱟ, ᱤᱥᱥᱚᱨ ᱫᱚ ᱵᱟᱹᱱᱩᱭᱟ ᱱᱚᱣᱟ ᱫᱷᱟᱹᱨᱛᱤ ᱨᱮᱫᱚ, ᱟᱢ ᱡᱟᱦᱟᱱᱟᱜ ᱜᱮᱢ ᱪᱤᱠᱟ ᱫᱟᱲᱮᱭᱟᱜᱼᱟ᱾ ᱚᱱᱠᱟ ᱢᱚᱱ ᱠᱚ ᱵᱟᱹᱲᱤᱡ ᱠᱟᱹᱢᱤ ᱥᱮᱫ ᱪᱟᱞᱟᱜ ᱠᱟᱱ ᱛᱟᱠᱚᱣᱟ᱾ ᱟᱫᱚ ᱥᱩᱞᱮᱢᱟᱱ ᱚᱲᱟᱜ ᱮ ᱵᱮᱱᱟᱣ ᱥᱟᱹᱛ ᱠᱮᱫ ᱠᱷᱟᱡ, ᱤᱥᱥᱚᱨ ᱟᱭᱟᱜ ᱫᱩᱞᱟᱹᱲ ᱦᱚᱭ ᱥᱮᱫ ᱞᱮᱠᱟᱛᱮ, ᱨᱤᱢᱤᱞ ᱥᱮᱫ ᱞᱮᱠᱟᱛᱮ ᱟᱭᱟᱜ ᱟᱹᱰᱤ ᱢᱟᱨᱟᱝ ᱵᱚᱣᱚᱱᱰᱟᱨ ᱚᱸᱰᱮ ᱦᱮᱡ ᱮᱱᱟ, ᱟᱹᱰᱤ ᱢᱟᱨᱟᱝ ᱚᱸᱰᱮ ᱫᱩᱞᱟᱹᱲ ᱮ ᱥᱚᱫᱚᱨ ᱠᱮᱫᱟ, ᱟᱹᱰᱤ ᱫᱟᱲᱮ ᱥᱚᱠᱛᱤᱭ ᱥᱚᱫᱚᱨ ᱠᱮᱫᱟ᱾ ᱟᱨ ᱚᱱᱟ ᱠᱚ ᱩᱱ ᱡᱚᱠᱷᱮᱡ ᱨᱮᱱ ᱩᱱᱠᱩ ᱦᱚᱲ ᱠᱚᱠᱚ ᱧᱮᱞ ᱠᱮᱫᱟ, ᱚᱠᱚᱭ ᱫᱚ ᱥᱩᱞᱮᱢᱟᱱ ᱨᱮᱱ ᱥᱟᱵ ᱫᱟᱵ ᱠᱚᱠᱚ ᱛᱟᱦᱮᱸ ᱠᱟᱱ, ᱠᱟᱹᱢᱤᱭᱟᱹ ᱠᱚᱠᱚ ᱛᱟᱦᱮᱸ ᱠᱟᱱ, ᱩᱱᱠᱩ ᱯᱨᱚᱡᱟ ᱠᱚᱠᱚ ᱛᱟᱦᱮᱸ ᱠᱟᱱ, ᱩᱱᱠᱩ ᱫᱚ ᱚᱱᱟ ᱦᱟᱦᱟᱲᱟ ᱠᱟᱹᱢᱤ ᱠᱚ ᱧᱮᱞ ᱠᱮᱫᱟ ᱟᱨ ᱤᱥᱥᱚᱨ ᱚᱢᱵᱟᱜ ᱠᱟᱛᱮ ᱠᱚ ᱥᱟᱨᱦᱟᱣ ᱠᱮᱫᱮᱭᱟ᱾ ᱮᱱ ᱦᱤᱞᱳᱜ ᱠᱷᱚᱡ ᱚᱱᱟ ᱴᱷᱟᱹᱭ ᱨᱮ ᱥᱩᱞᱮᱢᱟᱱᱟᱜ ᱜᱷᱟᱨᱚᱸᱡᱽ ᱨᱮ ᱟᱹᱰᱤ ᱨᱟᱹᱥᱠᱟᱹ ᱦᱮᱡ ᱮᱱᱟ, ᱥᱩᱞᱩᱠ ᱦᱮᱡ ᱮᱱᱟ᱾ ᱟᱨ ᱢᱤᱢᱤᱫ ᱦᱚᱲ ᱠᱚ ᱵᱟᱰᱟᱭ ᱠᱮᱫᱟ, ᱢᱤᱢᱤᱫ ᱯᱨᱚᱡᱟ ᱠᱚᱠᱚ ᱵᱟᱰᱟᱭ ᱠᱮᱫᱟ, ᱤᱥᱥᱚᱨ ᱫᱚ ᱫᱩᱞᱟᱹᱲ ᱢᱮᱱᱟᱜ ᱛᱟᱭᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱦᱚᱸ ᱯᱟᱥᱮᱡ ᱟᱢ ᱚᱱᱠᱟ ᱜᱮ ᱦᱟᱱᱛᱮ ᱱᱟᱛᱮ ᱠᱷᱚᱡ ᱮᱢ ᱦᱮᱡ ᱜᱚᱫᱚᱜ ᱠᱟᱱᱟ ᱟᱢᱟᱜ ᱚᱲᱟᱜ ᱛᱮ ᱟᱨᱮᱢ ᱵᱚᱞᱚᱜ ᱠᱟᱱᱟ, ᱟᱨ ᱟᱹᱰᱤ ᱦᱟᱢᱟᱞ ᱜᱮᱢ ᱟᱹᱭᱠᱟᱹᱣ ᱜᱚᱫ ᱫᱟ, ᱟᱹᱰᱤ ᱵᱷᱟᱵᱽᱱᱟᱢ ᱟᱹᱭᱠᱟᱹᱣ ᱜᱚᱫ ᱫᱟ, ᱟᱹᱰᱤ ᱪᱤᱱᱛᱟᱹᱢ ᱟᱹᱭᱠᱟᱹᱣ ᱜᱚᱫ ᱫᱟ᱾ ᱱᱚᱝᱠᱟᱢ ᱟᱹᱭᱠᱟᱹᱣ ᱜᱚᱫ ᱫᱟ, ᱤᱧ ᱨᱮ ᱛᱤᱱᱟᱹᱜ ᱢᱟᱨᱟᱝ ᱵᱚᱡᱷᱟ ᱪᱚ ᱢᱮᱱᱟᱜ, ᱱᱚᱣᱟ ᱴᱮᱱᱥᱚᱱ ᱫᱚ ᱵᱟᱝ ᱪᱟᱵᱟᱜ ᱛᱤᱧᱟᱹ᱾ ᱟᱨ ᱟᱢ ᱫᱚ ᱥᱩᱞᱩᱠ ᱧᱟᱢ ᱞᱟᱹᱜᱤᱫ, ᱥᱟᱱᱛᱤ ᱧᱟᱢ ᱞᱟᱹᱜᱤᱫ, ᱥᱩᱞᱩᱠ ᱥᱟᱱᱛᱤ ᱧᱟᱢ ᱞᱟᱹᱜᱤᱫ, ᱢᱚᱱ ᱨᱮ ᱨᱟᱹᱥᱠᱟᱹ ᱧᱟᱢ ᱞᱟᱹᱜᱤᱫ, ᱢᱚᱱ ᱨᱮ ᱛᱷᱚᱲᱟ ᱜᱟᱱ ᱥᱩᱞᱩᱠ ᱟᱨ ᱨᱟᱹᱥᱠᱟᱹ ᱧᱟᱢ ᱞᱟᱹᱜᱤᱫ ᱟᱢ ᱫᱚᱢ ᱦᱟᱱᱛᱮ ᱱᱟᱛᱮ ᱵᱟᱲᱟᱭ ᱠᱟᱱᱟ᱾ ᱢᱮᱱᱠᱷᱟᱱ ᱚᱱᱟ ᱵᱟᱝ ᱦᱩᱭᱩᱜ ᱠᱟᱱᱟ ᱟᱢᱟᱜ ᱡᱤᱭᱚᱱ ᱨᱮ᱾ ᱟᱫᱚ ᱛᱤᱦᱤᱧ ᱩᱱᱤ ᱡᱟᱹᱠᱟᱹᱭ ᱪᱮᱫ ᱞᱮᱠᱟ ᱯᱨᱚᱵᱷᱩ ᱡᱤᱥᱩ ᱢᱟᱹᱥᱤ ᱤᱫᱤ ᱠᱮᱫᱮᱭᱟ ᱟᱭᱟᱜ ᱚᱲᱟᱜ ᱛᱮ᱾ ᱡᱟᱹᱠᱟᱹᱭᱟᱜ ᱢᱚᱱᱮ ᱡᱚᱝ ᱪᱮᱫ ᱛᱟᱦᱮᱸ ᱠᱟᱱᱟ? ᱡᱤᱥᱩ ᱢᱟᱹᱥᱤ ᱧᱮᱞᱮᱭᱟ᱾ ᱟᱨ ᱡᱤᱥᱩ ᱢᱟᱹᱥᱤ ᱦᱚᱸ ᱩᱱᱤᱭᱟᱜ ᱢᱚᱱ ᱨᱮᱭᱟᱜ ᱠᱟᱛᱷᱟ ᱠᱚᱭ ᱵᱟᱰᱟᱭ ᱠᱮᱫᱟ, ᱱᱩᱭ ᱦᱚᱲ ᱫᱚ ᱤᱧ ᱧᱮᱞᱮ ᱞᱟᱹᱜᱤᱫ ᱥᱟᱱᱟᱭᱮᱫᱮ ᱠᱟᱱᱟ᱾ ᱚᱱᱟ ᱤᱭᱟᱹᱛᱮ ᱫᱟᱨᱮ ᱨᱮ, ᱚᱱᱮ ᱦᱚᱲᱮ ᱡᱟᱨᱣᱟ ᱟᱠᱟᱱ, ᱟᱭᱢᱟ ᱦᱚᱲ ᱠᱚ ᱛᱟᱦᱮᱸ ᱠᱟᱱ, ᱚᱸᱰᱮ ᱵᱟᱭ ᱧᱮᱞ ᱫᱟᱲᱮᱭᱟᱫᱮᱭᱟ᱾ ᱟᱨ ᱫᱟᱨᱮ ᱨᱮᱭ ᱫᱮᱡ ᱮᱱᱟ᱾ ᱟᱨ ᱧᱮᱞ ᱢᱮ, ᱟᱭᱟᱜ ᱠᱟᱹᱭ ᱠᱷᱚᱡ ᱠᱟᱥᱛᱟᱣ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱦᱚᱸ ᱯᱟᱥᱮᱡ ᱟᱢ ᱚᱱᱠᱟ ᱜᱮ ᱟᱹᱰᱤ ᱜᱷᱟᱨᱚᱸᱡᱽ ᱨᱮ ᱵᱚᱞᱚ ᱛᱚᱨᱟ, ᱟᱢᱟᱜ ᱜᱷᱟᱨᱚᱸᱡᱽ ᱨᱮ ᱢᱤᱫᱴᱮᱱ ᱵᱟᱹᱲᱤᱡ ᱡᱤᱣᱤ ᱨᱮᱭᱟᱜ ᱫᱟᱲᱮ ᱦᱮᱡ ᱠᱟᱱᱟ᱾ ᱟᱨ ᱚᱱᱟ ᱫᱟᱲᱮ ᱥᱚᱠᱛᱤ ᱫᱚ ᱚᱸᱰᱮ ᱢᱤᱫᱴᱮᱱ ᱟᱹᱰᱤ ᱢᱟᱨᱟᱝ ᱯᱤᱸᱰ, ᱟᱹᱰᱤ ᱢᱟᱨᱟᱝ ᱴᱷᱟᱹᱭ, ᱛᱟᱦᱮᱱ ᱴᱷᱟᱹᱭ ᱮ ᱵᱮᱱᱟᱣ ᱞᱟᱹᱜᱤᱫ᱾ ᱟᱫᱚ ᱛᱮᱦᱮᱧ ᱡᱤᱥᱩ ᱢᱟᱹᱥᱤ ᱟᱢᱟᱜ ᱜᱷᱟᱨᱚᱸᱡᱽ ᱨᱮ ᱦᱩᱭᱩᱜ ᱡᱟᱹᱨᱩᱲ ᱠᱟᱱᱟ᱾ ᱡᱟᱹᱠᱟᱹᱭᱟᱜ ᱜᱷᱚᱴᱚᱱᱟ ᱠᱚ ᱫᱤᱥᱟᱹᱭ ᱢᱮ᱾ ᱟᱨ ᱛᱮᱦᱮᱧ ᱦᱚᱸ ᱟᱢ ᱚᱱᱠᱟ ᱪᱟᱹᱞᱤ ᱪᱚᱞᱚᱱ ᱢᱮ᱾ ᱯᱨᱚᱵᱷᱩ ᱡᱤᱥᱩ ᱢᱟᱹᱥᱤ ᱟᱢᱟᱜ ᱛᱟᱞᱟ ᱜᱷᱟᱨᱚᱸᱡᱽ ᱨᱮᱭ ᱛᱟᱦᱮᱱ ᱠᱷᱟᱡ, ᱟᱫᱚ ᱟᱢᱟᱜ ᱜᱷᱟᱨᱚᱸᱡᱽ ᱨᱮ ᱚᱱᱟ ᱵᱟᱹᱲᱤᱡ ᱡᱤᱣᱤ ᱨᱮᱭᱟᱜ ᱫᱟᱲᱮ ᱫᱚ ᱚᱱᱟ ᱚᱲᱟᱜ ᱵᱟᱭ ᱵᱮᱱᱟᱣ ᱫᱟᱲᱮᱭᱟᱜᱼᱟ, ᱰᱮᱨᱟᱜ ᱴᱷᱟᱹᱭ ᱵᱟᱭ ᱵᱮᱱᱟᱣ ᱫᱟᱲᱮᱭᱟᱜᱼᱟ᱾ ᱟᱨ ᱟᱵᱮᱱ ᱡᱩᱨᱤᱯᱟᱹᱨᱤ ᱢᱚᱡᱽ ᱵᱮᱱ ᱛᱟᱦᱮᱱᱟ, ᱟᱵᱮᱱ ᱨᱮᱱ ᱛᱤᱱᱟᱹᱜ ᱜᱤᱫᱽᱨᱟᱹ ᱢᱮᱱᱟᱜ ᱠᱚᱣᱟ ᱡᱚᱛᱚ ᱢᱚᱡᱽ ᱯᱮ ᱛᱟᱦᱮᱱᱟ᱾ ᱟᱵᱮᱱᱟᱜ ᱠᱟᱹᱢᱤ ᱠᱚ ᱡᱚ ᱵᱟᱦᱟᱜᱼᱟ, ᱟᱵᱮᱱᱟᱜ ᱢᱤᱢᱤᱫ ᱪᱟᱥᱵᱟᱥ ᱠᱚ ᱨᱮ ᱟᱭᱢᱟ ᱩᱛᱟᱹᱨ ᱩᱯᱡᱟᱣ ᱦᱩᱭᱩᱜᱼᱟ, ᱜᱷᱟᱨᱚᱸᱡᱽ ᱨᱮ ᱥᱩᱞᱩᱠ ᱦᱤᱡᱩᱜᱼᱟ᱾ ᱟᱨ ᱚᱠᱟ ᱠᱚ ᱵᱟᱵᱚᱛ ᱨᱮᱢ ᱪᱤᱱᱛᱟᱹᱜ ᱠᱟᱱ, ᱚᱱᱟ ᱠᱚᱫᱚ ᱡᱚᱛᱚ ᱪᱟᱵᱟᱜᱼᱟ᱾ ᱟᱨ ᱟᱢᱟᱜ ᱜᱷᱟᱨᱚᱸᱡᱽ ᱨᱮ ᱮᱱᱦᱤᱞᱳᱜ ᱠᱷᱚᱱ ᱟᱹᱰᱤ ᱥᱩᱞᱩᱠ ᱟᱹᱭᱠᱟᱹᱜᱼᱟ, ᱵᱚᱛᱚᱨ ᱵᱟᱢ ᱟᱹᱭᱠᱟᱹᱣᱟ᱾ ᱟᱫᱚ ᱛᱮᱦᱮᱧ ᱩᱱᱤ ᱡᱟᱹᱠᱟᱹᱭᱟᱜ ᱜᱷᱚᱴᱚᱱᱟ ᱫᱤᱥᱟᱹ ᱠᱟᱛᱮ ᱟᱢ ᱦᱚᱸ ᱤᱥᱥᱚᱨᱟᱜ ᱦᱚᱨ ᱨᱮ ᱛᱟᱲᱟᱢ ᱨᱮᱭᱟᱜ ᱠᱩᱨᱩᱢᱩᱴᱩᱭ ᱢᱮ᱾ ᱤᱥᱥᱚᱨᱟᱜ ᱫᱩᱞᱟᱹᱲ, ᱤᱥᱥᱚᱨᱟᱜ ᱫᱟᱭᱟ ᱟᱢ ᱛᱩᱞᱩᱡ ᱛᱟᱦᱮᱱᱟ᱾ ᱛᱮᱦᱮᱧ ᱠᱷᱚᱱ ᱟᱴᱠᱟᱨ ᱞᱮᱜᱟᱭ ᱢᱮ᱾ ᱱᱚᱣᱟ ᱵᱷᱤᱰᱤᱭᱳ ᱟᱢ ᱡᱟᱦᱟᱸ ᱠᱷᱚᱡ ᱜᱮᱢ ᱧᱮᱞᱮᱫ ᱠᱟᱱ, ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱟᱢ ᱨᱮᱡᱤᱥᱴᱨᱮᱥᱚᱱ ᱠᱟᱛᱮ ᱟᱢᱟᱜ ᱱᱮᱦᱚᱨ ᱠᱚ, ᱟᱢᱟᱜ ᱜᱷᱟᱨᱚᱸᱡᱽ ᱨᱮᱭᱟᱜ ᱱᱮᱦᱚᱨ ᱠᱚᱢ ᱫᱚᱦᱚ ᱠᱟᱜᱼᱟ᱾ ᱟᱫᱚ ᱟᱞᱮᱭᱟᱜ ᱴᱤᱢ ᱥᱮᱫ ᱠᱷᱚᱱ ᱟᱹᱰᱤ ᱥᱟᱨᱦᱟᱣ᱾ ᱤᱥᱥᱚᱨ ᱜᱚᱲᱚ ᱟᱨᱮ ᱵᱷᱚᱨ ᱟᱯᱮ ᱢᱟ, ᱟᱨᱮ ᱫᱟᱭᱟ ᱟᱯᱮ ᱢᱟ᱾ ᱟᱵᱮᱱᱟᱜ ᱜᱷᱟᱨᱚᱸᱡᱽ ᱛᱩᱞᱩᱡ, ᱟᱵᱮᱱ ᱨᱮᱱ ᱜᱤᱫᱽᱨᱟᱹ ᱛᱩᱞᱩᱡ ᱤᱥᱥᱚᱨᱟᱜ ᱫᱩᱞᱟᱹᱲ ᱟᱨ ᱫᱟᱭᱟ ᱛᱟᱦᱮᱱ, ᱟᱨ ᱡᱚᱛᱚ ᱠᱟᱢ ᱠᱟᱡᱽ ᱨᱮᱭ ᱜᱚᱲᱚ ᱟᱯᱮ᱾ ᱡᱟᱣᱜᱮ ᱟᱯᱮ ᱞᱟᱹᱜᱤᱫ ᱞᱮ ᱠᱚᱭ ᱡᱚᱝ ᱫᱟ, ᱟᱯᱮ ᱦᱚᱸ ᱵᱤᱥᱣᱟᱹᱥ ᱟᱨ ᱡᱟᱢᱟᱲ ᱨᱮ ᱛᱟᱦᱮᱱ ᱛᱟᱵᱚᱱ ᱯᱮ᱾ ᱟᱨ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱫᱟ, ᱟᱨ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱥᱟᱱᱟᱭᱮᱫ ᱢᱮ ᱠᱟᱱᱟ, ᱛᱚᱵᱮ ᱢᱟ ᱥᱟᱵᱥᱠᱨᱟᱭᱤᱵ ᱠᱟᱜ ᱢᱮ, ᱞᱟᱭᱤᱠ ᱢᱮ, ᱥᱮᱭᱟᱨ ᱢᱮ, ᱟᱨ ᱚᱱᱠᱟ ᱞᱮᱠᱟᱛᱮ ᱱᱚᱣᱟ ᱤᱥᱥᱚᱨᱟᱜ ᱠᱟᱛᱷᱟ ᱢᱤᱫ ᱮᱴᱟᱜ ᱠᱚᱴᱷᱮᱱ ᱯᱟᱥᱱᱟᱣ ᱨᱮᱭᱟᱜ ᱠᱩᱨᱩᱢᱩᱴᱩᱭ ᱢᱮ, ᱟᱨ ᱚᱱᱟ ᱨᱮᱱ ᱵᱷᱟᱹᱜᱤᱫᱟᱨ ᱟᱢ ᱦᱚᱸ ᱦᱩᱭᱩᱜ ᱢᱮ᱾ ᱡᱮᱢᱚᱱ ᱤᱥᱥᱚᱨᱟᱜ ᱫᱩᱞᱟᱹᱲ, ᱤᱥᱥᱚᱨᱟᱜ ᱫᱟᱭᱟ, ᱩᱱᱤ ᱡᱟᱹᱠᱟᱹᱭᱟᱜ ᱜᱷᱟᱨᱚᱸᱡᱽ ᱨᱮ ᱦᱮᱡ ᱮᱱ ᱞᱮᱠᱟ, ᱩᱱᱤ ᱥᱟᱠᱷᱟᱭᱟᱜ ᱜᱷᱟᱨᱚᱸᱡᱽ ᱨᱮ ᱦᱮᱡ ᱮᱱ ᱞᱮᱠᱟ, ᱚᱱᱠᱟ ᱛᱮᱦᱮᱧ ᱟᱢᱟᱜ ᱜᱷᱟᱨᱚᱸᱡᱽ ᱨᱮᱦᱚᱸ ᱦᱩᱭᱩᱜ᱾ ᱵᱟᱹᱲᱤᱡ ᱡᱤᱣᱤ ᱨᱮᱭᱟᱜ ᱫᱟᱲᱮ ᱠᱚᱫᱚ ᱪᱟᱵᱟᱜ, ᱟᱨ ᱚᱸᱰᱮ ᱛᱟᱦᱮᱱ ᱴᱷᱟᱹᱭ ᱟᱞᱚᱭ ᱵᱮᱱᱟᱣ ᱫᱟᱲᱮᱭᱟᱜᱼᱟ᱾ ᱡᱟᱹᱠᱟᱹᱭᱟᱜ ᱜᱷᱟᱨᱚᱸᱡᱽ ᱨᱮ ᱚᱠᱟ ᱫᱩᱞᱟᱹᱲ, ᱚᱠᱟ ᱫᱟᱭᱟᱭ ᱧᱟᱢ ᱠᱮᱫ, ᱚᱱᱟ ᱠᱚ ᱟᱢᱟᱜ ᱜᱷᱟᱨᱚᱸᱡᱽ ᱨᱮᱦᱚᱸ ᱦᱩᱭᱩᱜ᱾ ᱤᱥᱥᱚᱨ ᱜᱚᱲᱚ ᱟᱨᱮ ᱵᱷᱚᱨ ᱟᱯᱮ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱟᱹᱰᱤ ᱨᱟᱹᱥᱠᱟᱹ ᱛᱩᱞᱩᱡ ᱛᱟᱦᱮᱱ ᱛᱟᱵᱚᱱ ᱯᱮ᱾ ᱠᱚᱭᱡᱚᱝ ᱡᱤᱭᱚᱱ ᱠᱷᱮᱢᱟᱣ ᱯᱮ᱾ ᱤᱥᱥᱚᱨᱟᱜ ᱠᱟᱛᱷᱟ ᱟᱸᱡᱚᱢ ᱨᱮᱭᱟᱜ ᱡᱤᱭᱚᱱ ᱠᱷᱮᱢᱟᱣ ᱛᱟᱵᱚᱱ ᱯᱮ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾